ᱠᱷᱨᱤᱥᱴᱟᱱ ᱠᱚᱣᱟᱜ ᱡᱟᱦᱟᱸ ᱥᱚᱲᱚᱡᱚᱱᱛᱨᱚ, ᱱᱚᱣᱟ ᱨᱮ ᱟᱞᱚᱯᱮ ᱞᱮᱵᱮᱫᱚᱜᱼᱟ᱾ ᱱᱩᱠᱩ ᱫᱚ ᱤᱪᱪᱷᱟᱹ ᱠᱟᱛᱮ ᱛᱟᱯᱟᱢ ᱠᱟᱹᱭᱡᱟᱹ ᱠᱷᱟᱹᱯᱟᱹᱨᱤ ᱟᱨ ᱱᱚᱝᱠᱟᱱᱟᱜ ᱵᱷᱟᱜᱮ ᱥᱩᱥᱛᱷᱚ ᱜᱟᱞᱢᱟᱨᱟᱣ ᱠᱚ ᱯᱨᱚᱥᱛᱟᱵᱟ ᱟᱨ ᱢᱤᱫᱴᱟᱝ ᱢᱟᱱᱮ ᱠᱮᱥ ᱠᱟᱵᱟᱨᱤ ᱞᱟᱭᱤᱱ ᱨᱮᱠᱚ ᱤᱫᱤᱭᱟ, ᱡᱟᱦᱟᱸ ᱫᱚ ᱟᱜᱟᱢᱤ ᱫᱤᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱰᱮ ᱵᱟᱭ ᱫᱩᱲᱩᱵ ᱫᱟᱲᱮᱭᱟᱜᱼᱟ᱾ ᱡᱚᱠᱷᱚᱱ ᱜᱮ ᱵᱤᱪᱟᱨᱟᱫᱷᱤᱱ ᱵᱮᱵᱚᱥᱛᱷᱟ ᱨᱮ ᱪᱟᱞᱟᱜᱼᱟ, ᱛᱚᱠᱷᱚᱱ ᱠᱷᱟᱱ ᱜᱮ ᱤᱧ ᱦᱚᱸ ᱱᱚᱰᱮ ᱵᱟᱹᱧ ᱫᱩᱲᱩᱵ ᱫᱟᱲᱮᱭᱟᱜᱼᱟ᱾ ᱱᱚᱣᱟ ᱯᱟᱨᱴ 2 ᱨᱤᱯᱞᱟᱭ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢ ᱟᱨ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱱᱮᱦᱚᱨ ᱛᱟᱦᱮᱱ ᱠᱟᱱᱟ, ᱢᱟᱱᱮ ᱵᱤᱱ ᱥᱠᱤᱯ ᱠᱟᱛᱮ ᱱᱚᱣᱟ ᱨᱤᱯᱞᱟᱭ ᱵᱷᱤᱰᱤᱭᱳ ᱯᱟᱨᱴ 2 ᱵᱷᱤᱰᱤᱭᱳ ᱵᱮᱱᱟᱣ ᱪᱩᱠᱟᱹᱣ ᱠᱟᱱᱟ᱾ ᱟᱫᱚ ᱚᱱᱟ ᱤᱭᱟᱹᱛᱮ ᱟᱯᱮ ᱴᱷᱮᱱ ᱱᱮᱦᱚᱨ ᱛᱟᱦᱮᱸ ᱠᱟᱱᱟ ᱵᱤᱱ ᱥᱠᱤᱯ ᱠᱟᱛᱮ ᱱᱚᱣᱟ ᱵᱷᱤᱰᱤᱭᱳ ᱵᱚᱱ ᱧᱮᱞᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱠᱷᱨᱤᱥᱴᱟᱱ ᱠᱚᱣᱟᱜ ᱡᱟᱦᱟᱸ ᱥᱚᱲᱚᱡᱚᱱᱛᱨᱚ, ᱱᱚᱣᱟ ᱨᱮ ᱟᱞᱚᱯᱮ ᱞᱮᱵᱮᱫᱚᱜᱼᱟ᱾ ᱱᱩᱠᱩ ᱫᱚ ᱤᱪᱪᱷᱟᱹ ᱠᱟᱛᱮ ᱛᱟᱯᱟᱢ ᱠᱟᱹᱭᱡᱟᱹ ᱠᱷᱟᱹᱯᱟᱹᱨᱤ ᱟᱨ ᱱᱚᱝᱠᱟᱱᱟᱜ ᱵᱷᱟᱜᱮ ᱥᱩᱥᱛᱷᱚ ᱜᱟᱞᱢᱟᱨᱟᱣ ᱠᱚ ᱯᱨᱚᱥᱛᱟᱵᱟ᱾ वाओ, क्या उपदेश दे रहा है। हम लोग तो तापाम करने के लिए क्रिश्चियन धर्म अपना किया है ना। चलो कोई बात नहीं है। ᱱᱚᱣᱟ ᱫᱷᱩᱲᱤ ᱫᱷᱟᱹᱨᱛᱤ ᱨᱮ ᱤᱥᱚᱨ ᱵᱟᱵᱟ ᱫᱚ ᱡᱤᱥᱩ ᱠᱷᱨᱤᱥᱴ ᱮ ᱠᱩᱞ ᱠᱮᱫᱮᱭᱟ᱾ ᱪᱮᱫᱟᱜ ᱡᱮ ᱱᱚᱣᱟ ᱫᱷᱟᱹᱨᱛᱤ ᱨᱮ ᱵᱮᱥᱩᱞᱩᱠ, ᱨᱟᱸᱜᱟᱣ, ᱞᱟᱹᱲᱦᱟᱹᱭ, ᱡᱷᱚᱜᱽᱲᱟ ᱟᱨ ᱵᱮᱥᱩᱞᱩᱠ ᱥᱮ ᱟᱨᱦᱚᱸ ᱟᱭᱢᱟ ᱨᱚᱠᱚᱢ ᱞᱮᱠᱟᱛᱮ ᱱᱚᱣᱟ ᱫᱷᱩᱲᱤ ᱫᱷᱟᱹᱨᱛᱤ ᱵᱮᱥᱩᱞᱩᱠ ᱛᱟᱦᱮᱸ ᱠᱟᱱᱟ ᱢᱟᱱᱣᱟ ᱠᱚ ᱛᱟᱞᱟᱨᱮ᱾ ᱪᱮᱫᱟᱜ ᱡᱮ ᱤᱥᱚᱨ ᱵᱟᱵᱟ ᱫᱚ ᱵᱟᱭ ᱢᱮᱱ ᱡᱚᱝ ᱠᱟᱱ ᱛᱟᱦᱮᱸ ᱠᱟᱱᱟ ᱡᱮ ᱫᱷᱟᱹᱨᱛᱤ ᱨᱮ ᱢᱟᱱᱣᱟ ᱠᱚᱫᱚ ᱞᱟᱹᱲᱦᱟᱹᱭ, ᱛᱟᱯᱟᱢ, ᱡᱷᱚᱜᱽᱲᱟ ᱟᱨ ᱮᱢᱟᱱ ᱛᱮᱭᱟᱜ ᱠᱚᱛᱮ ᱠᱚ ᱛᱟᱦᱮᱱ ᱢᱟ ᱢᱮᱱᱛᱮ᱾ ᱟᱨ ᱱᱚᱣᱟ ᱠᱷᱟᱹᱛᱤᱨ ᱛᱮᱜᱮ ᱤᱥᱚᱨ ᱵᱟᱵᱟ ᱫᱚ ᱡᱤᱥᱩ ᱠᱷᱨᱤᱥᱴ ᱮ ᱠᱩᱞ ᱠᱮᱫᱮᱭᱟ᱾ ᱪᱮᱫᱟᱜ ᱡᱮ ᱫᱷᱟᱹᱨᱛᱤ ᱫᱚ ᱵᱮᱥᱩᱞᱩᱠ ᱟᱨ ᱞᱟᱹᱲᱦᱟᱹᱭ, ᱡᱷᱚᱜᱽᱲᱟ ᱟᱨ ᱮᱢᱟᱱ ᱛᱮᱭᱟᱜ ᱠᱚᱛᱮ ᱛᱩᱦᱤᱫ ᱟᱠᱟᱱ ᱛᱟᱦᱮᱸ ᱠᱟᱱᱟ᱾ ᱟᱨ ᱡᱚᱠᱷᱚᱱ ᱡᱤᱥᱩ ᱠᱷᱨᱤᱥᱴ ᱮ ᱠᱩᱞ ᱦᱚᱪᱚᱭᱮᱱ ᱠᱷᱟᱡ, ᱚᱠᱚᱭ ᱫᱚᱠᱚ ᱯᱟᱹᱛᱭᱟᱹᱣ ᱟᱠᱟᱱ ᱡᱤᱥᱩ ᱠᱷᱨᱤᱥᱴ ᱨᱮ? ᱪᱮᱫᱟᱜ ᱡᱮ ᱡᱤᱥᱩ ᱠᱷᱨᱤᱥᱴ ᱨᱮᱠᱚ ᱯᱟᱹᱛᱭᱟᱹᱣ ᱟᱠᱟᱱ, ᱩᱱᱠᱩ ᱫᱚ ᱱᱤᱛ ᱫᱚ ᱥᱩᱞᱩᱠ ᱠᱚ ᱧᱟᱢ ᱟᱠᱟᱫᱟ, ᱥᱩᱞᱩᱠ᱾ ᱪᱮᱫᱟᱜ ᱡᱮ ᱡᱤᱥᱩ ᱢᱟᱹᱥᱤ ᱫᱚ ᱱᱚᱣᱟ ᱠᱚᱫᱚ ᱵᱟᱭ ᱠᱩᱥᱤᱭᱟᱜ ᱠᱟᱱᱟ, ᱟᱨ ᱚᱱᱟ ᱠᱷᱟᱹᱛᱤᱨ ᱛᱮᱜᱮ ᱡᱤᱥᱩ ᱠᱷᱨᱤᱥᱴ ᱫᱚ ᱟᱵᱚ ᱠᱚ ᱛᱟᱞᱟᱨᱮ ᱠᱩᱞ ᱦᱚᱪᱚᱭᱮᱱᱟ, ᱡᱮᱢᱚᱱ ᱥᱩᱞᱩᱠ ᱦᱩᱭᱩᱜ, ᱟᱵᱚ ᱠᱚ ᱛᱟᱞᱟᱨᱮ ᱥᱩᱞᱩᱠ ᱥᱟᱱᱛᱤ ᱵᱚᱱ ᱛᱟᱦᱮᱱᱟ᱾ ᱚᱱᱟ ᱠᱷᱟᱹᱛᱤᱨ ᱛᱮᱜᱮ ᱡᱤᱥᱩ ᱠᱷᱨᱤᱥᱴ ᱫᱚ ᱫᱩᱞᱟᱹᱲ ᱨᱮᱭᱟᱜ ᱥᱟᱸᱫᱮᱥ ᱮ ᱯᱟᱥᱱᱟᱣ ᱠᱮᱫᱟ᱾ ᱟᱨ ᱛᱤᱱᱟᱹᱜ ᱡᱤᱥᱩ ᱠᱷᱨᱤᱥᱴ ᱨᱮᱠᱚ ᱯᱟᱹᱛᱭᱟᱹᱣ ᱮᱱ, ᱩᱱᱠᱩ ᱠᱚᱫᱚ ᱥᱟᱸᱫᱮᱥ, ᱢᱮᱛᱟᱜ ᱢᱮ, ᱫᱩᱞᱟᱹᱲ ᱨᱮᱭᱟᱜ ᱥᱟᱸᱫᱮᱥ ᱠᱚ ᱧᱟᱢ ᱪᱩᱠᱟᱹᱣ ᱟᱠᱟᱫᱟ᱾ ᱟᱨ ᱩᱱᱠᱩ ᱫᱚ ᱟᱠᱚ ᱛᱟᱞᱟᱨᱮ ᱞᱟᱹᱲᱦᱟᱹᱭ ᱡᱷᱚᱜᱽᱲᱟ ᱠᱷᱚᱡ ᱮ ᱵᱷᱮᱜᱟᱨ ᱠᱮᱫ ᱠᱚᱣᱟ᱾ ᱟᱨ ᱡᱤᱥᱩ ᱢᱟᱹᱥᱤ ᱫᱚ ᱱᱚᱣᱟ ᱫᱷᱩᱲᱤ ᱫᱷᱟᱹᱨᱛᱤ ᱨᱮ ᱦᱮᱡ ᱠᱟᱛᱮ ᱟᱭᱢᱟ ᱨᱚᱠᱚᱢ ᱛᱮ ᱩᱱᱤ ᱫᱚ ᱦᱮᱱᱚᱥᱛᱟ ᱦᱚᱪᱚᱭᱮᱱᱟᱭ, ᱫᱟᱞ ᱛᱚᱞ ᱦᱚᱪᱚᱭᱮᱱᱟᱭ, ᱠᱩᱨᱩᱥ ᱦᱚᱪᱚᱭᱮᱱᱟᱭ, ᱜᱚᱡ ᱦᱚᱪᱚᱭᱮᱱᱟᱭ, ᱟᱨᱦᱚᱸ ᱛᱚᱯᱟ ᱦᱚᱪᱚᱭᱮᱱᱟᱭ, ᱟᱨ ᱯᱮ ᱢᱟᱦᱟ ᱛᱟᱭᱱᱚᱢ ᱨᱮ ᱟᱨᱦᱚᱸᱭ ᱵᱮᱨᱮᱫ ᱨᱩᱣᱟᱹᱲᱮᱱᱟ᱾ ᱮᱱᱛᱮ ᱨᱮᱦᱚᱸ ᱡᱤᱥᱩ ᱠᱷᱨᱤᱥᱴ ᱟᱡ ᱠᱷᱩᱫ ᱛᱮ ᱫᱚ ᱵᱟᱭ ᱞᱟᱹᱲᱦᱟᱹᱭ ᱞᱮᱱᱟ, ᱟᱨ ᱟᱡ ᱨᱮᱱ ᱪᱮᱞᱟ ᱦᱚᱸ ᱵᱟᱠᱚ ᱞᱟᱹᱲᱦᱟᱹᱭ ᱞᱮᱱ ᱛᱟᱭᱟ᱾ ᱡᱩᱫᱤ ᱡᱤᱥᱩ ᱠᱷᱨᱤᱥᱴ ᱦᱚᱸᱭ ᱞᱟᱹᱲᱦᱟᱹᱭ ᱠᱚᱜᱼᱟ ᱟᱨ ᱥᱮ ᱡᱤᱥᱩ ᱨᱮᱱ ᱪᱮᱞᱟ ᱦᱚᱸᱠᱚ ᱞᱟᱹᱲᱦᱟᱹᱭ ᱠᱚᱜᱼᱟ, ᱮᱱᱛᱮ ᱨᱮᱦᱚᱸ ᱱᱚᱣᱟ ᱫᱷᱩᱲᱤ ᱫᱷᱟᱹᱨᱛᱤ ᱵᱟᱝ ᱥᱩᱞᱩᱠ ᱠᱚᱜᱼᱟ᱾ ᱟᱫᱚ ᱪᱮᱠᱟ ᱛᱮᱯᱮ ᱢᱮᱱ ᱫᱟᱲᱮᱭᱟᱜ ᱠᱟᱱᱟ ᱤᱥᱟᱹᱭ ᱦᱚᱲ ᱠᱚᱫᱚ ᱛᱟᱯᱟᱢᱚᱜ ᱦᱚᱲ ᱠᱟᱱᱟ ᱠᱚ ᱢᱮᱱᱛᱮ ᱫᱚ? ᱟᱫᱚ ᱪᱮᱫ ᱤᱥᱟᱹᱭ ᱦᱚᱲ ᱠᱚᱫᱚ ᱠᱚ ᱪᱮᱫ ᱮᱫ ᱠᱟᱱ, ᱵᱟᱭᱵᱮᱞ ᱠᱷᱚᱡ ᱚᱠᱟᱴᱟᱜ ᱥᱤᱠᱥᱟ ᱠᱚ ᱧᱟᱢ ᱟᱠᱟᱫ, ᱚᱱᱟ ᱠᱚᱫᱚ ᱪᱮᱫ? ᱩᱱᱠᱩ ᱫᱚ ᱮᱴᱟᱜ ᱦᱚᱲ ᱞᱟᱹᱲᱦᱟᱹᱭ ᱫᱟᱨᱟᱢ ᱠᱚ ᱞᱟᱹᱜᱤᱫ ᱛᱮ ᱩᱱᱠᱩ ᱫᱚ ᱪᱮᱫ ᱤᱥᱟᱹᱭ ᱫᱷᱚᱨᱚᱢ ᱠᱚ ᱟᱯᱱᱟᱨ ᱠᱟᱫᱟ ᱥᱮ ᱪᱮᱫ? ᱚᱱᱟ ᱤᱭᱟᱹ ᱛᱮᱜᱮ ᱛᱮᱜᱮ ᱢᱮᱱᱮᱫ ᱠᱟᱱᱟ, ᱟᱯᱮ ᱫᱚᱯᱮ ᱵᱮᱵᱩᱡᱽ ᱜᱮᱭᱟ, ᱵᱮᱵᱩᱡᱽ᱾ ᱪᱮᱫᱟᱜ ᱡᱮ ᱱᱚᱰᱮ ᱵᱩᱡᱷᱟᱹᱣ ᱠᱟᱱᱟ, ᱞᱟᱹᱲᱦᱟᱹᱭ ᱮᱦᱚᱵ ᱠᱚᱫᱚ ᱠᱚ ᱚᱠᱚᱭ ᱠᱚ ᱠᱟᱱᱟ, ᱟᱨ ᱡᱷᱚᱜᱽᱲᱟ ᱠᱚ ᱡᱟᱱᱟᱢᱮᱫ ᱠᱟᱱ ᱦᱚᱲ ᱠᱚᱫᱚ ᱠᱚ ᱚᱠᱚᱭ ᱠᱚ ᱠᱟᱱᱟ, ᱟᱨ ᱵᱮᱥᱩᱞᱩᱠ ᱠᱚ ᱡᱟᱱᱟᱢ ᱦᱚᱪᱚᱭᱮᱫ ᱠᱟᱱ ᱦᱚᱲ ᱠᱚᱫᱚ ᱠᱚ ᱚᱠᱚᱭ ᱠᱚ ᱠᱟᱱᱟ? ᱪᱮᱫ ᱟᱞᱮ ᱠᱟᱱᱟᱞᱮ ᱥᱮ ᱚᱠᱚᱭ ᱠᱚ ᱠᱟᱱᱟ ᱠᱚ, ᱥᱮ ᱟᱯᱮ ᱠᱟᱱᱟ ᱯᱮ? ᱚᱱᱟ ᱤᱭᱟᱹᱛᱮᱧ ᱢᱮᱱᱮᱫ ᱠᱟᱱᱟ, ᱟᱯᱮ ᱫᱚ ᱪᱮᱫ ᱦᱚᱸ ᱵᱟᱯᱮ ᱵᱟᱲᱟᱭᱟ, ᱟᱨ ᱡᱩᱫᱤ ᱯᱮ ᱵᱟᱲᱟᱭ ᱠᱷᱟᱡ ᱫᱚ ᱱᱚᱝᱠᱟᱱ ᱠᱟᱛᱷᱟ ᱫᱚ ᱚᱦᱚ ᱯᱮ ᱨᱚᱲ ᱠᱮᱭᱟ᱾ ᱟᱨ ᱡᱩᱫᱤ ᱱᱚᱣᱟ ᱨᱮᱭᱟᱜ ᱥᱟᱹᱨᱤᱭᱟᱜ ᱵᱟᱲᱟᱭ ᱯᱮ ᱢᱮᱱᱮᱫ ᱠᱷᱟᱡ, ᱯᱩᱨᱟᱹ ᱵᱟᱭᱵᱮᱞ ᱯᱟᱲᱦᱟᱜ ᱯᱮ᱾ ᱵᱟᱭᱵᱮᱞ ᱨᱮ, ᱱᱟᱣᱟ ᱱᱤᱭᱚᱢ ᱵᱟᱭᱵᱮᱞ ᱨᱮ ᱪᱮᱫ ᱮ ᱢᱮᱱᱮᱫ ᱠᱟᱱᱟ, ᱱᱚᱣᱟ ᱨᱮᱭᱟᱜ ᱠᱟᱛᱷᱟ ᱟᱯᱮ ᱥᱟᱹᱨᱤᱭᱟᱜ ᱛᱮᱫ ᱜᱮᱯᱮ ᱵᱩᱡᱷᱟᱹᱣ ᱫᱟᱲᱮᱭᱟᱜᱼᱟ᱾ ᱮᱱᱛᱮ ᱨᱮᱦᱚᱸ ᱡᱤᱥᱩ ᱠᱷᱨᱤᱥᱴ ᱨᱮᱱ ᱯᱟᱹᱛᱭᱟᱹᱣ ᱟᱠᱟᱱ ᱡᱟᱦᱟᱸ ᱛᱤᱱᱟᱹᱜ ᱤᱥᱟᱹᱭ ᱵᱚᱭᱦᱟ ᱠᱚ ᱢᱮᱱᱟᱜ ᱠᱚ ᱥᱮ ᱢᱮᱱᱟᱜ ᱞᱮ, ᱩᱱᱠᱩ ᱫᱚ ᱵᱮᱱᱟ ᱵᱤᱱᱤ ᱨᱟᱸᱜᱟᱣ ᱤᱫᱨᱤ ᱦᱮᱱᱚᱥᱛᱟ ᱥᱟᱭᱜᱟᱫ ᱠᱟᱛᱷᱟ ᱟᱨ ᱪᱮᱫ ᱦᱚᱸ ᱵᱟᱠᱚ ᱟᱹᱜᱩᱭᱮᱫ ᱠᱟᱱᱟ, ᱟᱨ ᱚᱱᱟ ᱥᱟᱶ ᱥᱟᱶᱛᱮ ᱞᱟᱹᱲᱦᱟᱹᱭ ᱡᱷᱚᱜᱽᱲᱟ ᱦᱚᱸ ᱵᱟᱠᱚ ᱟᱹᱜᱩᱭᱮᱫ ᱠᱟᱱᱟ᱾ ᱪᱮᱫᱟᱜ ᱡᱮ ᱡᱟᱦᱟᱸᱭ ᱤᱥᱟᱹᱭ ᱫᱷᱚᱨᱚᱢᱮ ᱟᱯᱱᱟᱨᱮᱫ ᱠᱟᱱ, ᱩᱱᱤ ᱫᱚ ᱥᱩᱞᱩᱠ ᱨᱮ ᱛᱟᱦᱮᱱ ᱠᱟᱱᱟ᱾ ᱢᱮᱱᱠᱷᱟᱱ ᱢᱟᱲᱟᱝ ᱨᱮ ᱟᱯᱮ ᱜᱮ ᱱᱤᱭᱟᱹ ᱜᱮ ᱦᱩᱫᱤᱥ ᱯᱟᱦᱟᱞ ᱯᱮ ᱡᱮ ᱞᱟᱹᱲᱦᱟᱹᱭ ᱡᱷᱚᱜᱽᱲᱟ ᱠᱚᱫᱚ ᱠᱚ ᱚᱠᱚᱭ ᱠᱚ ᱠᱟᱱᱟ ᱢᱮᱱᱛᱮ ᱫᱚ᱾ ᱢᱮᱱᱠᱷᱟᱱ ᱟᱯᱮ ᱜᱮ ᱢᱟᱲᱟᱝ ᱨᱮ ᱥᱟᱯᱷᱟ ᱯᱟᱦᱟᱞᱚᱜ ᱯᱮ ᱟᱨ ᱦᱚᱲ ᱫᱚᱯᱮ ᱢᱮᱛᱟᱣ ᱠᱚᱣᱟ ᱤᱱᱟᱹ ᱛᱟᱭᱱᱚᱢ ᱨᱮ᱾ ᱢᱮᱱᱠᱷᱟᱱ ᱢᱟᱲᱟᱝ ᱨᱮ ᱟᱯᱮ ᱵᱩᱡᱷᱟᱹᱣ ᱯᱟᱦᱟᱞ ᱯᱮ, ᱞᱟᱹᱲᱦᱟᱹᱭ ᱡᱷᱚᱜᱽᱲᱟ ᱟᱹᱜᱩ ᱠᱚᱫᱚ ᱠᱚ ᱚᱠᱚᱭ ᱠᱚ ᱠᱟᱱᱟ ᱢᱮᱱᱛᱮ ᱫᱚ᱾ ᱢᱮᱱᱠᱷᱟᱱ ᱤᱥᱟᱹᱭ ᱦᱚᱲ ᱠᱚᱫᱚ ᱞᱟᱹᱲᱦᱟᱹᱭ ᱡᱷᱚᱜᱽᱲᱟ ᱫᱚ ᱮᱥᱮᱱ ᱵᱟᱠᱚ ᱟᱹᱜᱩᱭᱮᱫ ᱠᱟᱱᱟ᱾ ᱵᱟᱠᱚ ᱛᱟᱦᱮᱱᱟ᱾ ᱟᱹᱰᱤ ᱡᱟᱭᱜᱟ ᱨᱮᱠᱚ ᱞᱟᱹᱭᱟ ᱡᱮ ᱱᱚᱣᱟ ᱫᱚ ᱢᱳᱣᱞᱤᱠ ᱚᱫᱷᱤᱠᱟᱨ ᱠᱟᱱᱟ, ᱫᱷᱚᱨᱚᱢ ᱢᱟᱱᱟᱣ ᱵᱟᱛᱟᱣ ᱨᱮᱱᱟᱜ ᱢᱳᱣᱞᱤᱠ ᱚᱫᱷᱤᱠᱟᱨ ᱠᱟᱱᱟ᱾ ᱢᱳᱣᱞᱤᱠ ᱚᱫᱷᱤᱠᱟᱨ ᱠᱟᱛᱷᱟ ᱵᱟᱨᱛᱟ ᱛᱮ ᱞᱟᱹᱭ ᱞᱮᱠᱷᱟᱱ ᱜᱟᱱᱚᱜᱼᱟ? ᱛᱚᱵᱮ ᱪᱮᱫ ᱞᱟᱹᱭ ᱞᱮᱠᱷᱟᱱ ᱜᱟᱱᱚᱜᱼᱟ? ᱪᱮᱫ ᱛᱚᱵᱮ ᱟᱯᱮ ᱞᱮᱠᱟᱜᱮ ᱟᱞᱮ ᱦᱚᱸ ᱞᱟᱹᱲᱦᱟᱹᱭ ᱨᱮᱞᱮ ᱥᱮᱞᱮᱫᱚᱜᱼᱟ, ᱟᱯᱮ ᱞᱮᱠᱟᱜᱮ ᱟᱞᱮ ᱦᱚᱸ ᱞᱟᱹᱲᱦᱟᱹᱭ ᱞᱮ ᱮᱦᱚᱵᱟ? ᱟᱨᱮ, ᱵᱷᱟᱨᱚᱛ ᱨᱮᱭᱟᱜ ᱥᱚᱝᱵᱤᱫᱷᱟᱱ ᱨᱮ ᱟᱨᱴᱤᱠᱮᱞ 25 ᱨᱮ ᱚᱞ ᱢᱮᱱᱟᱜ ᱫᱚ ᱪᱮᱫ? ᱪᱮᱫ ᱱᱚᱣᱟ ᱚᱞ ᱫᱚ ᱛᱚᱵᱮ ᱪᱮᱫ ᱟᱯᱮ ᱞᱟᱹᱜᱤᱫ ᱵᱟᱝ ᱴᱷᱤᱠᱟ ᱵᱚᱵᱮ? ᱟᱨᱮ, ᱞᱮᱠᱪᱟᱨ ᱜᱩᱨᱩᱢ ᱦᱩᱭᱩᱜ ᱠᱟᱱ ᱠᱷᱟᱡ ᱡᱚᱛᱚᱣᱟᱜ ᱵᱮᱸᱜᱮᱫ ᱡᱟᱹᱨᱩᱲᱟ, ᱡᱚᱛᱚᱣᱟᱜ ᱥᱮᱫ ᱨᱚᱲ ᱡᱟᱹᱨᱩᱲᱟ, ᱡᱟᱢᱵᱟ ᱵᱷᱩᱭᱟᱹ᱾ ᱚᱱᱟ ᱠᱷᱟᱹᱛᱤᱨ ᱛᱮᱜᱮ ᱟᱯᱮ ᱫᱚ ᱞᱮᱞᱦᱟ ᱯᱮ ᱢᱮᱱᱚᱜᱚᱜ ᱠᱟᱱᱟ, ᱞᱮᱞᱦᱟ᱾ ᱟᱨᱮ, ᱢᱳᱣᱞᱤᱠ ᱚᱫᱷᱤᱠᱟᱨ, ᱢᱳᱣᱞᱤᱠ ᱚᱫᱷᱤᱠᱟᱨ᱾ ᱟᱨᱮ, ᱱᱚᱣᱟ ᱠᱚᱴᱷᱟ ᱥᱮ ᱯᱩᱨᱟᱹ ᱱᱚᱣᱟ ᱥᱚᱝᱵᱤᱫᱷᱟᱱ ᱜᱮ ᱚᱪᱚᱜ ᱟᱠᱟᱫ ᱯᱮᱭᱟ᱾ ᱮᱱᱛᱮ ᱨᱮᱦᱚᱸ ᱱᱚᱝᱠᱟᱱ ᱠᱟᱛᱷᱟ ᱫᱚ ᱟᱞᱚᱯᱮ ᱞᱮᱠᱪᱟᱨᱟ, ᱵᱩᱡᱷᱟᱹᱣ? ᱪᱮᱫᱟᱜ ᱡᱮ ᱥᱚᱝᱵᱤᱫᱷᱟᱱ ᱚᱞᱚᱜᱤᱡ ᱫᱚ ᱟᱢ ᱞᱮᱠᱟ ᱫᱚ ᱵᱟᱭ ᱵᱚᱵᱮᱣᱟ, ᱟᱢ ᱞᱮᱠᱟ ᱫᱚ ᱵᱟᱭ ᱞᱮᱞᱦᱟᱣᱟ, ᱵᱩᱡᱷᱟᱹᱣ? ᱟᱨᱮ, ᱟᱯᱮᱨᱮᱱ ᱦᱚᱲ ᱪᱮᱫ ᱞᱮᱠᱟ ᱯᱮ ᱵᱩᱡᱷᱟᱹᱣ ᱟᱠᱚᱣᱟ, ᱚᱱᱟ ᱫᱚ ᱟᱯᱮᱭᱟᱜ ᱵᱮᱠᱛᱤ ᱵᱮᱯᱟᱨ ᱠᱟᱱᱟ᱾ ᱪᱮᱫ ᱱᱚᱰᱮ ᱫᱚ ᱟᱞᱮ ᱯᱮ ᱟᱹᱜᱩ ᱵᱟᱲᱟᱭᱮᱫ ᱞᱮᱭᱟ? ᱱᱚᱝᱠᱟᱱ ᱦᱚᱲ ᱜᱮ ᱵᱟᱭᱵᱮᱞ ᱨᱮ ᱪᱮᱫ ᱮ ᱢᱮᱱᱮᱫ ᱠᱟᱱᱟ? ᱚᱠᱚᱭ ᱠᱟᱹᱴᱤᱡ ᱠᱚᱠᱚ ᱛᱟᱹᱠᱤᱡ ᱫᱟᱨᱟᱢᱮᱫ ᱠᱚ ᱟᱨ ᱥᱮ ᱠᱚ ᱟᱺᱰᱤ ᱮᱫ ᱠᱚ, ᱩᱱᱠᱩ ᱫᱚ ᱟᱠᱚᱣᱟᱜ ᱦᱚᱴᱚᱜ ᱨᱮ ᱡᱟᱱᱛᱮ ᱫᱷᱤᱨᱤ ᱟᱠᱟ ᱠᱟᱛᱮ ᱡᱟᱞᱟᱯᱩᱨᱤ ᱨᱮ ᱠᱷᱟᱫᱽᱞᱮ ᱠᱚᱜ ᱜᱮ ᱵᱮᱥ ᱠᱚᱜ ᱛᱟᱭᱟ᱾ ᱟᱫᱚ ᱚᱱᱟ ᱤᱭᱟᱹᱛᱮ ᱢᱮᱛᱟ ᱯᱮ ᱠᱟᱱᱟ, ᱟᱯᱮ ᱫᱚ ᱡᱟᱱᱛᱮ ᱫᱷᱤᱨᱤ ᱟᱠᱟ ᱠᱟᱛᱮ ᱡᱟᱞᱟᱯᱩᱨᱤ ᱨᱮ ᱠᱷᱟᱫᱽᱞᱮᱜ ᱯᱮᱭᱟ, ᱡᱟᱞᱟᱯᱩᱨᱤ ᱨᱮ, ᱵᱩᱡᱷᱟᱹᱣ? ᱱᱚᱰᱮ ᱵᱷᱟᱥᱚᱱᱮᱫ ᱠᱟᱱᱟ ᱩᱞᱴᱟᱹ ᱯᱟᱞᱴᱟ᱾ ᱱᱚᱣᱟ ᱫᱚ ᱚᱛᱷᱟᱨᱤᱴᱤ ᱫᱚᱨᱠᱟᱨᱚᱜ ᱠᱟᱱᱟ ᱡᱮ ᱤᱧ ᱫᱷᱚᱨᱚᱢᱤᱧ ᱵᱚᱫᱚᱞ ᱫᱟ, ᱢᱮᱱᱫᱚ ᱢᱮᱡᱤᱥᱴᱨᱮᱴ ᱞᱮᱵᱮᱞ ᱨᱮ ᱮᱯᱞᱤᱠᱮᱥᱚᱱ ᱚᱞ ᱦᱩᱭᱩᱜ ᱛᱤᱧᱟ᱾ ᱣᱟᱣ, ᱫᱷᱚᱨᱚᱢ ᱵᱚᱫᱚᱞ ᱠᱷᱟᱡ ᱫᱚ ᱵᱚᱞᱮ ᱚᱛᱷᱟᱨᱤᱴᱤ ᱫᱚᱨᱠᱟᱨᱚᱜ ᱠᱟᱱᱟ᱾ ᱣᱟᱣ, ᱵᱷᱟᱥᱚᱱ ᱫᱚ ᱟᱹᱰᱤ ᱢᱚᱡᱽ ᱜᱮᱭᱟ᱾ ᱟᱨᱮ, ᱱᱚᱣᱟ ᱠᱟᱛᱷᱟ ᱜᱮ ᱡᱩᱫᱤ ᱩᱱᱨᱮᱢ ᱥᱚᱫᱚᱨ ᱞᱮᱠᱷᱟᱡ, ᱚᱠᱚᱭ ᱫᱚ ᱥᱚᱝᱵᱤᱫᱷᱟᱱᱮ ᱚᱞ ᱠᱮᱫ ᱩᱱᱤ ᱢᱮᱛᱟᱭ ᱠᱷᱟᱡ ᱟᱹᱰᱤ ᱵᱮᱥ ᱦᱩᱭ ᱠᱚᱜᱼᱟ᱾ ᱛᱚᱵᱮ ᱩᱱ ᱥᱚᱢᱚᱭ ᱨᱮᱫᱚ ᱟᱢ ᱫᱚ ᱚᱠᱟᱨᱮᱢ ᱛᱟᱦᱮᱸ ᱠᱟᱱᱟ ᱛᱚᱵᱮ? ᱥᱮ ᱵᱟᱢ ᱡᱟᱱᱟᱢ ᱟᱠᱟᱱ ᱛᱟᱦᱮᱸ ᱠᱟᱱᱟ? ᱟᱪᱪᱷᱟ, ᱟᱢᱟᱜ ᱵᱟᱢ ᱡᱟᱱᱟᱢ ᱟᱠᱟᱱ ᱛᱟᱦᱮᱸ ᱠᱟᱱᱟ, ᱟᱢᱟᱜ ᱟᱪᱪᱷᱟ ᱠᱟᱹᱴᱤᱡ ᱜᱤᱫᱽᱨᱟᱹ ᱠᱟᱱᱟᱢ, ᱦᱚᱞᱟ ᱢᱟᱦᱫᱮᱨ ᱨᱮᱱ ᱜᱤᱫᱽᱨᱟᱹ᱾ ᱟᱪᱪᱷᱟ, ᱩᱱᱠᱩ ᱞᱤᱰᱟᱨ ᱚᱠᱚᱭ ᱠᱚᱠᱚ ᱜᱚᱡ ᱪᱟᱞᱟᱣ ᱮᱱ, ᱩᱱᱠᱩ ᱠᱚᱫᱚ ᱚᱠᱟ ᱨᱮᱠᱚ ᱛᱟᱦᱮᱸ ᱠᱟᱱᱟ ᱛᱚᱵᱮ? ᱡᱮ ᱡᱟᱦᱟᱸᱭ ᱦᱚᱲ ᱫᱷᱚᱨᱚᱢᱮ ᱵᱚᱫᱚᱞ ᱠᱷᱟᱡ ᱩᱱᱤ ᱫᱚ ᱚᱛᱷᱟᱨᱤᱴᱤ ᱫᱚᱨᱠᱟᱨᱚᱜ ᱛᱟᱭᱟ᱾ ᱩᱱ ᱥᱚᱢᱚᱭ ᱨᱮᱫᱚ ᱩᱱᱠᱩ ᱫᱚ ᱪᱮᱫᱟᱜ ᱵᱟᱠᱚ ᱨᱚᱲ? ᱪᱮᱫᱟᱜ ᱡᱮ ᱩᱱ ᱥᱚᱢᱚᱭ ᱨᱮ ᱨᱚᱲ ᱞᱮᱠᱷᱟᱡ ᱱᱚᱣᱟ ᱠᱚᱫᱚ ᱠᱟᱹᱢᱤ ᱨᱮ ᱞᱟᱜᱟᱣ ᱪᱟᱞᱟᱣ ᱠᱚᱜᱼᱟ᱾ ᱩᱱ ᱥᱚᱢᱚᱭ ᱨᱮ ᱨᱚᱲ ᱠᱚᱫᱚ ᱠᱚ ᱚᱠᱟ ᱨᱮᱠᱚ ᱛᱟᱦᱮᱸ ᱠᱟᱱᱟ? ᱟᱨ ᱱᱤᱛ ᱟᱯᱮ ᱚᱠᱟ ᱢᱚᱪᱟ ᱠᱷᱚᱡ ᱯᱮ ᱨᱚᱲ ᱫᱟᱭᱟ, ᱦᱟᱸ? ᱟᱨᱮ ᱚᱰᱷᱟ ᱨᱩᱴᱤ ᱟᱨ ᱥᱮ ᱯᱤᱴᱷᱟᱹ ᱨᱩᱴᱤ, ᱱᱚᱣᱟ ᱠᱚᱫᱚ ᱟᱞᱚᱯᱮ ᱩᱞᱞᱮᱠᱷ ᱵᱟᱲᱟᱭᱟ, ᱵᱩᱡᱷᱟᱹᱣ? ᱟᱢ ᱞᱮᱠᱟ ᱟᱞᱮ ᱫᱚ ᱵᱟᱞᱮ ᱞᱮᱞᱦᱟᱣᱟ, ᱵᱟᱞᱮ ᱞᱮᱞᱦᱟᱣᱟ᱾ ᱛᱚᱵᱮ ᱡᱟᱦᱟᱸᱭ ᱦᱚᱲ ᱠᱚ ᱫᱷᱚᱨᱚᱢ ᱠᱚ ᱵᱚᱫᱚᱞᱮᱫ ᱠᱟᱱ, ᱛᱚᱵᱮ ᱩᱱᱠᱩ ᱫᱚᱯᱮ ᱢᱮᱛᱟ ᱠᱚ ᱠᱟᱱ ᱜᱮᱭᱟ ᱟᱯᱮ, ᱦᱟᱸ? ᱱᱚᱰᱮ ᱨᱚᱨᱚᱲ ᱨᱮᱭᱟᱜ ᱡᱟᱭᱜᱟ ᱵᱟᱢ ᱧᱟᱢ᱾ ᱟᱨᱮ ᱡᱟᱭᱜᱟ ᱵᱟᱢ ᱧᱮᱞ ᱧᱟᱢᱮᱫ ᱠᱟᱱ ᱠᱷᱟᱡ ᱛᱷᱟᱱᱟ ᱨᱮ ᱥᱮᱱ ᱠᱟᱛᱮ ᱨᱚᱲ ᱢᱮ, ᱛᱷᱟᱱᱟ ᱨᱮ᱾ ᱮᱠᱫᱚᱢ ᱟᱭᱤᱱᱤ ᱵᱷᱟᱵᱛᱮ ᱱᱩᱠᱩ ᱫᱚᱵᱚᱱ ᱰᱤᱞᱤᱥᱴᱤᱝ ᱢᱟᱢᱞᱟ᱾ ᱪᱮᱫ, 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 ᱪᱮᱫ? ᱟᱭᱤᱱ ᱵᱮᱵᱚᱥᱛᱷᱟ ᱞᱮᱠᱟᱛᱮ ᱰᱤᱞᱤᱥᱴᱤᱝ? ᱟᱨᱮ ᱱᱚᱣᱟ ᱨᱚᱲ ᱫᱚ ᱵᱮᱠᱟᱨ ᱜᱮᱭᱟ ᱭᱟ, ᱵᱮᱠᱟᱨ ᱜᱮᱭᱟ, ᱟᱹᱣᱲᱤᱭᱟᱜ ᱜᱮᱯᱮ ᱨᱚᱲ ᱫᱟ, ᱵᱩᱡᱷᱟᱹᱣ? ᱟᱨᱮ ᱢᱟᱫᱽᱨᱟᱥ ᱦᱟᱭ ᱠᱳᱨᱴ ᱟᱨ ᱥᱮ ᱥᱩᱯᱨᱤᱢ ᱠᱳᱨᱴ ᱪᱮᱫ ᱮ ᱢᱮᱱᱮᱫ ᱠᱟᱱᱟ? ᱡᱟᱦᱟᱸᱭ ᱫᱷᱚᱨᱚᱢᱮ ᱵᱚᱫᱚᱞ ᱠᱷᱟᱱ ᱡᱟᱹᱛ ᱫᱚ ᱵᱟᱝ ᱯᱟᱞᱴᱟᱜ ᱛᱟᱭᱟ᱾ ᱟᱪᱪᱷᱟ, ᱡᱟᱦᱟᱸᱭ ᱫᱷᱚᱨᱚᱢᱮ ᱵᱚᱫᱚᱞ ᱠᱷᱟᱱ ᱡᱟᱹᱛ ᱵᱟᱝ ᱯᱟᱞᱴᱟᱜ ᱛᱟᱭᱟ, ᱛᱚᱵᱮ ᱠᱷᱟᱱ ᱟᱯᱮ ᱫᱚ ᱪᱤᱠᱟᱹ ᱛᱮᱯᱮ ᱨᱚᱲ ᱫᱟᱲᱮᱭᱟᱜ ᱠᱟᱱᱟ ᱡᱮ ᱰᱤᱞᱤᱥᱴᱤᱝ, ᱰᱤᱞᱤᱥᱴᱤᱝ? ᱛᱚᱵᱮ ᱱᱚᱣᱟ ᱯᱮ ᱦᱩᱫᱤᱥᱮᱫ ᱠᱟᱱᱟ, ᱩᱱᱠᱩ ᱢᱟ ᱫᱷᱚᱨᱚᱢ ᱠᱚ ᱵᱚᱫᱚᱞᱮᱫ ᱠᱟᱱ, ᱪᱤᱠᱟᱹᱛᱮ ᱩᱱᱠᱩᱣᱟᱜ ᱡᱟᱹᱛ ᱫᱚ ᱯᱟᱞᱴᱟᱣᱼᱟ? ᱱᱚᱣᱟ ᱯᱮ ᱦᱩᱫᱤᱥᱮᱫ ᱠᱟᱱᱟ ᱟᱯᱮ, ᱦᱟᱸ? ᱟᱨᱮ ᱡᱟᱹᱛ ᱵᱟᱝ ᱯᱟᱞᱴᱟᱜ ᱠᱷᱟᱱ ᱛᱚᱵᱮ ᱪᱤᱠᱟᱹᱛᱮ ᱴᱟᱭᱴᱮᱞ ᱫᱚ ᱯᱟᱞᱴᱟᱣ ᱠᱚᱜᱼᱟ ᱭᱟ ᱵᱚᱵᱮ? ᱛᱚᱵᱮ ᱟᱢ ᱫᱚ ᱢᱟᱫᱽᱨᱟᱥ ᱦᱟᱭ ᱠᱳᱨᱴ ᱟᱨ ᱥᱩᱯᱨᱤᱢ ᱠᱳᱨᱴ ᱦᱚᱸᱢ ᱞᱟᱹᱴᱩ ᱜᱮᱭᱟ? ᱢᱟᱥᱮ ᱛᱚᱵᱮ ᱱᱚᱣᱟ ᱜᱮ ᱵᱤᱪᱟᱹᱨ ᱢᱮ ᱟᱪᱪᱷᱟ ᱟᱢ ᱜᱮ, ᱟᱨ ᱵᱟᱝᱠᱷᱟᱡ ᱥᱩᱯᱨᱤᱢ ᱠᱳᱨᱴ ᱟᱨ ᱥᱮ ᱢᱟᱫᱽᱨᱟᱥ ᱦᱟᱭ ᱠᱳᱨᱴ ᱨᱮ ᱥᱮᱱ ᱠᱟᱛᱮ ᱟᱯᱮ ᱫᱚ ᱱᱚᱣᱟ ᱠᱟᱛᱷᱟ ᱨᱚᱲ ᱯᱮ᱾ ᱩᱱᱠᱩ ᱢᱟ ᱫᱷᱚᱨᱚᱢ ᱠᱚ ᱪᱮᱧᱡᱽ ᱟᱠᱟᱫᱟ, ᱩᱱᱠᱩ ᱫᱚ ᱪᱮᱫ ᱴᱟᱭᱴᱮᱞ ᱯᱮ ᱮᱢᱟ ᱠᱚᱣᱟ ᱥᱮ ᱪᱮᱫ ᱴᱟᱭᱴᱮᱞ ᱯᱮ ᱮᱢ ᱠᱮᱠᱚᱣᱟ, ᱱᱚᱣᱟ ᱠᱟᱛᱷᱟ ᱟᱪᱪᱷᱟ ᱚᱞᱮᱠ ᱯᱮᱥᱮ ᱟᱪᱪᱷᱟ ᱟᱯᱮ ᱱᱚᱣᱟ ᱠᱟᱛᱷᱟ᱾ ᱛᱚᱵᱮ ᱭᱟᱱᱮ ᱟᱞᱮ ᱴᱟᱭᱴᱮᱞ ᱞᱮ ᱪᱮᱧᱡᱟ ᱟᱨ ᱟᱹᱫᱤᱵᱟᱹᱥᱤ ᱥᱟᱱᱛᱟᱞ ᱥᱚᱢᱟᱡᱽ ᱠᱷᱚᱡ ᱦᱚᱸᱞᱮ ᱚᱪᱚᱜᱚᱜᱼᱟ᱾ ᱵᱟᱸᱠᱩᱲᱟ ᱡᱮᱞᱟ ᱯᱟᱨᱜᱟᱱᱟ ᱢᱚᱦᱚᱞᱟᱜ ᱡᱩᱫᱤ ᱜᱚᱲᱚ ᱛᱟᱦᱮᱱᱟ, ᱮᱞᱟᱠᱟ ᱨᱮᱱ ᱢᱟᱹᱡᱷᱤ ᱠᱚᱣᱟᱜ ᱡᱩᱫᱤ ᱜᱚᱲᱚ ᱛᱟᱦᱮᱱᱟ, ᱟᱜᱟᱢᱤ ᱫᱤᱱ ᱨᱮ ᱱᱚᱣᱟ ᱫᱷᱚᱨᱢᱟᱱᱛᱚᱨ ᱠᱚᱨᱮᱱᱟᱜ ᱮᱠᱵᱟᱨ ᱵᱚᱱ ᱨᱩᱠᱷᱟᱹᱣ ᱫᱟᱲᱮᱭᱟᱜᱼᱟ᱾ ᱚᱠᱚᱭ ᱦᱚᱸ ᱵᱟᱠᱚ ᱟᱴᱚᱠ ᱫᱟᱲᱮᱭᱟᱜᱼᱟ᱾ ᱡᱟᱦᱟᱸ ᱛᱤᱱᱟᱹᱜ ᱜᱚᱲᱚ ᱛᱟᱦᱮᱱ ᱨᱮᱦᱚᱸ ᱫᱷᱚᱨᱢᱟᱱᱛᱚᱨᱤᱠ ᱵᱟᱵᱚᱛ ᱨᱮ ᱪᱮᱫ ᱟᱞᱮ ᱫᱚ ᱛᱚᱵᱮ ᱦᱚᱲ ᱞᱮ ᱫᱷᱚᱨᱢᱟᱱᱛᱚᱨᱤᱠ ᱦᱚᱪᱚᱭᱮᱫ ᱠᱚᱣᱟ? ᱛᱚᱵᱮ ᱠᱷᱟᱱ ᱟᱯᱮ ᱫᱚ ᱛᱚᱵᱮ ᱪᱮᱫ ᱯᱮ ᱜᱟᱯᱟᱞ ᱢᱟᱨᱟᱜ ᱠᱟᱱᱟ? ᱡᱮ ᱥᱟᱹᱨᱤ ᱫᱷᱚᱨᱚᱢ ᱨᱮ ᱦᱤᱡᱩᱜ ᱡᱟᱹᱨᱩᱲ ᱠᱟᱱᱟ, ᱡᱮ ᱥᱟᱹᱨᱤ ᱫᱷᱚᱨᱚᱢ ᱨᱮ ᱦᱤᱡᱩᱜ ᱡᱟᱹᱨᱩᱲ ᱠᱟᱱᱟ, ᱱᱚᱣᱟ ᱠᱟᱛᱷᱟ ᱫᱚ ᱚᱠᱚᱭ ᱨᱚᱲᱮᱫ ᱠᱟᱱᱟ, ᱦᱟᱸ? ᱟᱯᱮ ᱜᱮᱪᱚᱝ ᱱᱚᱣᱟ ᱠᱟᱛᱷᱟ ᱢᱟᱯᱮ ᱨᱚᱲᱮᱫ ᱠᱟᱱ, ᱢᱮᱱᱠᱷᱟᱱ ᱟᱞᱮ ᱫᱚ ᱪᱮᱫ ᱟᱯᱮ ᱞᱮ ᱢᱮᱱ ᱠᱟᱜ ᱯᱮᱭᱟ ᱡᱮ ᱤᱥᱟᱹᱭ ᱫᱷᱚᱨᱚᱢ ᱨᱮ ᱦᱤᱡᱩᱜ ᱯᱮ, ᱱᱚᱣᱟ ᱠᱟᱛᱷᱟ ᱞᱮ ᱢᱮᱱ ᱠᱟᱜ ᱯᱮᱭᱟ ᱟᱯᱮ, ᱦᱟᱸ? ᱢᱮᱱᱠᱷᱟᱱ ᱩᱞᱴᱟᱹ ᱛᱮᱜᱮ ᱤᱥᱟᱹᱱ ᱟᱯᱮ ᱯᱮ ᱢᱮᱱᱮᱫ ᱠᱟᱱᱟ ᱥᱟᱹᱨᱤ ᱫᱷᱚᱨᱚᱢ ᱨᱮ ᱦᱤᱡᱩᱜ ᱯᱮ, ᱟᱨ ᱵᱟᱝᱠᱷᱟᱱ ᱟᱯᱮ ᱫᱚ ᱥᱟᱱᱛᱟᱞ ᱫᱚᱯᱮ ᱵᱟᱝ ᱠᱟᱱᱟ ᱢᱮᱱᱛᱮ᱾ ᱱᱚᱣᱟ ᱠᱟᱛᱷᱟ ᱛᱚᱵᱮ ᱪᱮᱫᱟᱜ ᱟᱯᱮ ᱫᱚᱯᱮ ᱢᱮᱱᱮᱫ ᱠᱟᱱᱟ, ᱦᱟᱸ? ᱟᱨ ᱮᱱ ᱠᱟᱛᱷᱟ ᱟᱞᱮ ᱯᱮ ᱢᱮᱛᱟᱣᱟᱞᱮ ᱠᱟᱱᱟ᱾ ᱟᱯᱮ ᱜᱮ ᱩᱞᱴᱟᱹ ᱛᱮ ᱫᱷᱚᱨᱚᱢ ᱯᱮ ᱯᱚᱨᱤᱵᱚᱨᱛᱚᱱ ᱦᱚᱪᱚᱭᱮᱫ ᱠᱚᱣᱟ, ᱱᱚᱣᱟ ᱤᱥᱟᱹᱱ ᱦᱟᱹᱴᱤ ᱞᱮᱠᱟᱛᱮ ᱵᱟᱰᱟᱭ ᱠᱟᱜ ᱯᱮ᱾ ᱟᱨ ᱩᱱᱤ ᱵᱚᱞᱮ ᱞᱟᱹᱭᱮᱫ ᱠᱟᱱᱟ ᱚᱠᱚᱭ ᱦᱚᱸ ᱵᱟᱠᱚ ᱟᱠᱚᱨ ᱫᱟᱲᱮᱭᱟᱵᱚᱱᱟ᱾ ᱟᱨᱮ ᱟᱠᱚᱨ ᱫᱟᱲᱮ ᱫᱚ ᱚᱱᱟ ᱫᱚ ᱟᱯᱮ ᱴᱷᱮᱡ ᱜᱮ ᱛᱟᱦᱮᱱ ᱢᱟ ᱭᱟ, ᱵᱩᱡᱷᱟᱹᱣ? ᱢᱮᱱᱠᱷᱟᱱ ᱚᱱᱟ ᱠᱚ ᱠᱟᱛᱷᱟ ᱫᱚ ᱟᱞᱚᱢ ᱥᱚᱫᱚᱨ ᱵᱟᱲᱟᱣ ᱞᱮᱭᱟ᱾ ᱠᱟᱹᱢᱤ ᱠᱟᱱᱟ᱾ ᱛᱟᱦᱞᱮ ᱢᱟᱹᱡᱷᱤ ᱜᱮ ᱟᱵᱚᱨᱮᱱ ᱡᱩᱫᱤ ᱠᱚ ᱞᱮᱵᱮᱫ ᱞᱟᱯᱟ ᱞᱩᱸᱰᱩ ᱠᱚᱣᱟ, ᱛᱟᱦᱞᱮ ᱟᱫᱚ ᱟᱨ ᱯᱟᱨᱚᱢ ᱠᱟᱱᱟ᱾ ᱠᱷᱟᱨᱟᱯ ᱚᱵᱚᱥᱛᱷᱟ ᱱᱩᱠᱩ ᱡᱚᱠᱷᱚᱱ᱾ ᱵᱟᱯ, ᱟᱞᱮ ᱫᱚ ᱢᱟᱹᱡᱷᱤ ᱦᱟᱲᱟᱢ ᱠᱚᱫᱚ ᱵᱟᱞᱮ ᱞᱮᱵᱮᱫ ᱞᱚᱴᱚᱢᱮᱫ ᱠᱚᱣᱟ, ᱵᱩᱡᱷᱟᱹᱣ? ᱟᱨ ᱩᱱᱠᱩ ᱞᱮᱵᱮᱫ ᱞᱚᱴᱚᱢ ᱠᱟᱛᱮ ᱫᱚ ᱟᱞᱮ ᱫᱚ ᱤᱥᱟᱹᱭ ᱫᱷᱚᱨᱚᱢ ᱫᱚ ᱵᱟᱞᱮ ᱟᱯᱱᱟᱨᱮᱫ ᱠᱟᱱᱟ᱾ ᱪᱮᱫᱟᱜ ᱡᱮ ᱟᱯᱮ ᱞᱮᱠᱟᱱᱟᱜ ᱥᱤᱥᱴᱮᱢ ᱫᱚ ᱟᱞᱮᱭᱟᱜ ᱫᱚ ᱵᱟᱝ ᱠᱟᱱ ᱛᱟᱞᱮᱭᱟ ᱡᱮ ᱟᱞᱮ ᱫᱚ ᱢᱟᱹᱡᱷᱤ ᱦᱟᱲᱟᱢ ᱠᱚᱞᱮ ᱞᱮᱵᱮᱫ ᱞᱚᱴᱚᱢ ᱠᱚᱣᱟ ᱟᱨ ᱮᱴᱟᱜ ᱥᱮᱫ ᱞᱮ ᱪᱟᱞᱟᱜᱼᱟ, ᱚᱱᱠᱟᱱ ᱠᱟᱛᱷᱟ ᱫᱚ ᱵᱟᱝ ᱠᱟᱱᱟ ᱟᱞᱮ ᱫᱚ, ᱵᱩᱡᱷᱟᱹᱣ? ᱟᱨ ᱡᱩᱫᱤ ᱚᱱᱠᱟᱱ ᱠᱟᱛᱷᱟ ᱠᱟᱱ ᱠᱷᱟᱱ, ᱫᱮᱱ ᱛᱚᱵᱮ ᱚᱱᱟ ᱨᱮᱭᱟᱜ ᱥᱟᱹᱵᱩᱛ ᱥᱮ ᱚᱱᱟ ᱨᱮᱭᱟᱜ ᱯᱨᱚᱢᱟᱱ ᱫᱮᱱ, ᱟᱫᱚ ᱞᱮ ᱧᱮᱞᱟ, ᱦᱮᱸ, ᱱᱚᱣᱟ ᱫᱚ ᱥᱟᱹᱨᱤ ᱠᱟᱱ ᱜᱮᱭᱟ ᱢᱮᱱᱛᱮ᱾ ᱟᱨ ᱵᱟᱝᱠᱷᱟᱱ ᱟᱞᱮ ᱟᱢ ᱪᱮᱫ ᱞᱮ ᱢᱮᱛᱟᱢᱟ? ᱟᱢ ᱫᱚ ᱤᱥᱟᱹᱭ ᱦᱚᱲ ᱠᱚᱨᱮᱱ ᱞᱟᱹᱭ ᱵᱷᱟᱱᱴᱟᱣᱤᱡ ᱨᱮᱱ ᱫᱟᱞᱟᱞ ᱠᱟᱱᱟ, ᱢᱮᱛᱟᱜ ᱢᱮ ᱟᱱᱰᱤ ᱟᱫᱚ ᱢᱟᱹᱥᱤ ᱨᱮ ᱢᱤᱥᱮᱥ ᱠᱚ, ᱱᱩᱭ ᱦᱚᱲ ᱪᱮᱫ ᱮ ᱢᱮᱱᱮᱫ ᱠᱟᱱᱟ, ᱟᱵᱚ ᱫᱚ ᱵᱚᱞᱮ ᱢᱟᱹᱡᱷᱤ ᱦᱟᱲᱟᱢ ᱞᱮᱵᱮᱫ ᱞᱚᱴᱚᱢ ᱠᱟᱛᱮ ᱟᱵᱚ ᱫᱚ ᱵᱚᱞᱮ ᱤᱥᱟᱹᱭ ᱫᱷᱚᱨᱚᱢ ᱠᱚ ᱟᱯᱱᱟᱨ ᱠᱟᱫᱟ᱾ ᱟᱫᱚ ᱟᱯᱮ ᱜᱮ ᱞᱟᱹᱭ ᱯᱮ, ᱟᱵᱚ ᱱᱚᱝᱠᱟ ᱵᱚᱱ ᱵᱮᱵᱚᱦᱟᱨ ᱫᱟ ᱥᱮ ᱪᱮᱫ? ᱟᱫᱚ ᱤᱧᱟᱹᱜ ᱦᱩᱫᱤᱥ ᱨᱮ ᱞᱮᱠᱟ ᱫᱚ ᱥᱮ ᱱᱚᱝᱠᱟ ᱫᱚ ᱵᱟᱝ ᱠᱟᱱᱟ᱾ ᱮᱱᱛᱮ ᱢᱚᱡᱽ ᱢᱚᱡᱽ ᱛᱮᱜᱮ ᱟᱵᱚ ᱫᱚ ᱤᱥᱟᱹᱭ ᱫᱷᱚᱨᱚᱢ ᱵᱚᱱ ᱟᱯᱱᱟᱨ ᱠᱟᱫᱟ᱾ ᱚᱠᱚᱭ ᱫᱚ ᱫᱩᱠ ᱠᱚᱥᱴᱚ ᱨᱩᱣᱟᱹ ᱦᱟᱹᱥᱩ ᱤᱭᱟᱹᱛᱮ, ᱟᱨ ᱚᱠᱚᱭ ᱫᱚ ᱟᱭᱟᱜ ᱠᱩᱥᱤᱛᱮ᱾ ᱮᱱᱛᱮ ᱨᱮᱦᱚᱸ ᱡᱟᱦᱟᱸᱭ ᱦᱚᱲ ᱜᱮ ᱥᱮ ᱡᱟᱦᱟᱸᱭ ᱢᱟᱹᱡᱷᱤ ᱦᱟᱲᱟᱢ ᱜᱮ ᱫᱷᱳᱠᱟ ᱫᱚ ᱵᱟᱵᱚᱱ ᱮᱢ ᱟᱠᱟᱫ ᱠᱚᱣᱟ᱾ ᱟᱨ ᱱᱩᱭ ᱦᱚᱲ ᱢᱟᱭ ᱢᱮᱱᱮᱫ ᱠᱟᱱᱟ ᱡᱮ ᱢᱟᱹᱡᱷᱤ ᱦᱟᱲᱟᱢ ᱞᱮᱵᱮᱫ ᱞᱚᱴᱚᱢ ᱠᱟᱛᱮ ᱩᱱᱠᱩ ᱫᱚ ᱤᱥᱟᱹᱭ ᱫᱷᱚᱨᱚᱢ ᱠᱚ ᱟᱯᱱᱟᱨᱮᱫ ᱠᱟᱱᱟ ᱥᱮ ᱮᱴᱟᱜ ᱫᱷᱚᱨᱚᱢ ᱠᱚ ᱥᱮᱱ ᱟᱠᱟᱱᱟ᱾ ᱟᱫᱚ ᱱᱚᱣᱟ ᱠᱚᱫᱚ ᱟᱯᱮ ᱜᱮ ᱦᱩᱫᱤᱥ ᱛᱟᱵᱚᱱ ᱯᱮ᱾ ᱟᱫᱚ ᱱᱚᱣᱟ ᱨᱤᱯᱞᱟᱭ ᱵᱷᱤᱰᱤᱭᱳ ᱡᱩᱫᱤ ᱡᱟᱫᱟ ᱠᱮ ᱡᱟᱫᱟ ᱵᱚᱱ ᱠᱩᱥᱤᱭᱟᱫᱟ ᱠᱷᱟᱡ, ᱠᱚᱢᱮᱱᱴ ᱵᱚᱠᱥ ᱨᱮ ᱟᱯᱮᱭᱟᱜ ᱨᱟᱭ ᱮᱢᱚᱜ ᱛᱟᱵᱚᱱ ᱯᱮ, ᱟᱨ ᱞᱟᱭᱤᱠ, ᱠᱚᱢᱮᱱᱴ ᱟᱨ ᱥᱮᱭᱟᱨ ᱫᱚ ᱟᱞᱚᱵᱚᱱ ᱦᱤᱲᱤᱧᱟ᱾ ᱟᱨ ᱱᱚᱣᱟ ᱠᱚ ᱵᱟᱰᱟᱭ ᱞᱟᱹᱜᱤᱫ ᱛᱮ ᱟᱵᱚᱨᱮᱱ ᱦᱚᱲ ᱠᱚᱴᱷᱮᱱ ᱥᱮᱭᱟᱨ ᱯᱮ, ᱡᱮᱢᱚᱱ ᱟᱵᱚᱨᱮᱱ ᱦᱚᱲ ᱠᱚ ᱡᱟᱜᱟᱨᱚᱜ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ, ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾